ᱢᱚᱱᱮ ᱢᱮ, ᱟᱢ ᱫᱚ ᱠᱞᱟᱥ 1 ᱠᱷᱚᱱ, ᱢᱮᱱᱫᱚ ᱯᱨᱟᱭᱢᱟᱨᱤ ᱥᱠᱩᱞ ᱠᱷᱚᱱ ᱜᱮ ᱟᱢᱨᱮᱱ ᱟᱭᱳᱼᱵᱟᱵᱟ ᱛᱟᱹᱠᱤᱱ ᱦᱤᱱᱫᱤ ᱢᱤᱰᱤᱭᱟᱢ ᱟᱨ ᱵᱟᱝᱠᱷᱟᱱ ᱵᱮᱝᱜᱚᱞᱤ ᱢᱤᱰᱤᱭᱟᱢ ᱛᱮᱠᱚ ᱯᱟᱲᱦᱟᱣ ᱦᱚᱪᱚ ᱟᱠᱟᱫ ᱢᱮᱭᱟ᱾ ᱜᱟᱛᱮ ᱠᱚ, ᱟᱵᱚ ᱡᱚᱛᱚ ᱦᱚᱲ ᱜᱮᱵᱚᱱ ᱧᱮᱞ ᱟᱠᱟᱫᱟ, ᱥᱴᱮᱴ ᱵᱳᱨᱰ ᱠᱚᱨᱮ ᱫᱚ ᱠᱞᱟᱥ 1 ᱠᱷᱚᱱ 12 ᱫᱷᱟᱹᱵᱤᱡ ᱤᱝᱞᱤᱥ ᱥᱟᱵᱡᱮᱠᱴ ᱫᱚ ᱠᱚᱢᱯᱟᱞᱥᱟᱨᱤ ᱜᱮᱭᱟ᱾ ᱚᱱᱟᱛᱮ ᱤᱝᱞᱤᱥ ᱫᱚ ᱠᱟᱹᱴᱤᱡ ᱠᱟᱹᱴᱤᱡ ᱛᱮ ᱡᱚᱛᱚ ᱦᱚᱲ ᱜᱮᱵᱚᱱ ᱚᱞ ᱯᱟᱲᱦᱟᱣ ᱫᱟᱲᱮᱭᱟᱜ ᱜᱮᱭᱟ᱾ ᱢᱮᱱᱠᱷᱟᱱ ᱠᱞᱟᱥ 10th ᱟᱨ ᱵᱟᱝᱠᱷᱟᱱ 12th ᱨᱮᱱᱟᱜ ᱵᱳᱨᱰ ᱮᱠᱡᱟᱢ ᱨᱮ ᱥᱮᱴᱮᱨ ᱠᱟᱛᱮ ᱡᱩᱫᱤᱢ ᱧᱮᱞᱟ, ᱟᱢᱟᱜ ᱠᱚᱥᱪᱮᱱ ᱯᱮᱯᱟᱨ ᱛᱟᱢᱤᱞ ᱞᱮᱝᱜᱩᱭᱮᱡᱽ ᱛᱮ ᱦᱮᱡ ᱟᱠᱟᱱᱟ, ᱡᱟᱦᱟᱸ ᱵᱷᱟᱥᱟ ᱥᱟᱶ ᱫᱚ ᱟᱢᱟᱜ ᱠᱳᱱᱳ ᱥᱟᱹᱜᱟᱹᱭ ᱜᱮ ᱵᱟᱹᱱᱩᱜ ᱟᱠᱟᱫᱟ᱾ ᱟᱨ ᱩᱱ ᱚᱠᱛᱚ ᱨᱟᱹᱜᱤ ᱠᱟᱛᱮ ᱡᱩᱫᱤ ᱡᱷᱚᱛᱚ ᱥᱴᱩᱰᱮᱱᱴ ᱢᱤᱫ ᱠᱟᱛᱮ ᱯᱨᱤᱱᱥᱤᱯᱟᱞ ᱟᱨ ᱵᱟᱝᱠᱷᱟᱱ ᱦᱮᱰ ᱴᱤᱪᱟᱨ ᱴᱷᱮᱱ ᱚᱵᱡᱮᱠᱥᱚᱱ ᱠᱮᱭᱟ ᱯᱮ, ᱜᱷᱩᱨᱮ ᱩᱱᱤ ᱯᱨᱤᱱᱥᱤᱯᱟᱞ ᱥᱮ ᱦᱮᱰ ᱴᱤᱪᱟᱨ ᱡᱩᱫᱤ ᱢᱮᱛᱟ ᱯᱮᱭᱟ, "ᱤᱧᱟᱹᱜ ᱫᱚ ᱠᱚᱨᱟᱣ ᱛᱮᱱᱟᱜ ᱪᱮᱫ ᱦᱚᱸ ᱵᱟᱹᱱᱩᱜ ᱛᱤᱧᱟᱹ, ᱪᱮᱛᱟᱱ ᱢᱚᱦᱚᱞ ᱠᱷᱚᱱ ᱡᱟᱦᱟᱸ ᱠᱚᱥᱪᱮᱱ ᱯᱮᱯᱟᱨ ᱯᱨᱤᱱᱴ ᱠᱟᱛᱮ ᱦᱮᱡ ᱟᱠᱟᱱᱟ ᱚᱱᱟᱜᱤᱧ ᱮᱢ ᱠᱟᱜ ᱯᱮᱭᱟ, ᱮᱠᱡᱟᱢ ᱮᱢ ᱛᱮᱱᱟᱜ ᱢᱮᱱᱟᱜ ᱛᱟᱯᱮ ᱠᱷᱟᱱ ᱮᱢ ᱯᱮ ᱟᱨ ᱵᱟᱝᱠᱷᱟᱱ ᱟᱞᱚᱯᱮ ᱮᱢᱟ᱾" ᱜᱟᱛᱮ ᱠᱚ, ᱥᱟᱨᱟ ᱵᱚᱪᱷᱚᱨ ᱩᱱᱟᱹᱜ ᱠᱚᱥᱴᱚ ᱠᱟᱛᱮ, ᱥᱟᱱᱟᱢᱟᱜ ᱫᱮᱭᱟ ᱠᱟᱛᱮ, ᱱᱩᱱᱟᱹᱜ ᱚᱞᱚᱜ ᱯᱟᱲᱦᱟᱣ ᱠᱟᱛᱮ ᱟᱢᱟᱜ ᱯᱷᱤᱭᱩᱪᱟᱨ ᱥᱟᱶ ᱡᱩᱫᱤ ᱜᱚᱵᱷᱚᱨᱱᱢᱮᱱᱴ ᱱᱚᱝᱠᱟᱭ ᱪᱷᱮᱲᱠᱷᱟᱱᱤᱭᱟ, ᱩᱱ ᱟᱢ ᱪᱮᱫ ᱮᱢ ᱪᱤᱠᱟᱹ ᱠᱮᱭᱟ? ᱴᱷᱤᱠ ᱱᱚᱣᱟ ᱤᱱᱥᱤᱰᱮᱱᱴ ᱜᱮ ᱦᱩᱭ ᱠᱟᱱᱟ ᱯᱟᱨᱚᱢᱮᱱ 12th August 2025 ᱦᱤᱞᱳᱜ ᱳᱭᱮᱥᱴ ᱵᱮᱝᱜᱚᱞ ᱡᱷᱟᱲᱜᱨᱟᱢ ᱨᱟᱢᱜᱚᱲ ᱨᱮᱱ ᱯᱟᱹᱴᱷᱩᱣᱟᱹ ᱠᱚ ᱥᱟᱶ, ᱡᱟᱦᱟᱸᱭ ᱠᱚᱫᱚ ᱥᱟᱱᱛᱟᱞᱤ ᱢᱤᱰᱤᱭᱟᱢ ᱛᱮ ᱰᱤᱮᱞᱮᱰ ᱮᱠᱡᱟᱢ ᱨᱮᱱᱟᱜ 4th semester ᱨᱮ ᱥᱟᱱᱛᱟᱞᱤ ᱛᱮ, ᱢᱮᱱᱫᱚ ᱚᱞᱪᱤᱠᱤ ᱥᱠᱨᱤᱯᱴ ᱛᱮ ᱠᱚᱥᱪᱮᱱ ᱯᱮᱯᱟᱨ ᱵᱟᱝ ᱦᱮᱡ ᱠᱟᱛᱮ ᱵᱮᱝᱜᱚᱞᱤ ᱥᱠᱨᱤᱯᱴ ᱛᱮ ᱠᱚᱥᱪᱮᱱ ᱯᱮᱯᱟᱨ ᱦᱮᱡ ᱟᱠᱟᱱ ᱛᱟᱠᱚᱣᱟ᱾ ᱩᱭᱦᱟᱹᱨ ᱫᱟᱲᱮᱭᱟᱜ ᱠᱟᱱᱟ ᱯᱮ ᱚᱠᱟ ᱞᱮᱠᱟ ᱵᱟᱹᱲᱤᱡ ᱦᱩᱭ ᱠᱟᱱᱟ? ᱡᱟᱦᱟᱸ ᱵᱤᱱᱤᱰ ᱮᱢ ᱞᱟᱹᱜᱤᱫ 2 ᱥᱮᱨᱢᱟ ᱩᱛᱟᱹᱦᱩᱞᱤ ᱯᱟᱲᱦᱟᱣ ᱱᱟᱠᱚ, ᱩᱱᱟᱹᱜ ᱴᱟᱠᱟ ᱯᱚᱭᱥᱟ ᱠᱷᱚᱨᱚᱪᱮᱱ ᱛᱟᱠᱚᱣᱟ, ᱩᱢᱮᱨ ᱯᱟᱨᱚᱢᱮᱱ ᱛᱟᱠᱚᱣᱟ, ᱱᱚᱣᱟ ᱨᱮᱱᱟᱜ ᱦᱤᱥᱟᱹᱵ ᱫᱚ ᱚᱠᱚᱭᱮ ᱮᱢᱟᱭ? ᱜᱚᱵᱷᱚᱨᱱᱢᱮᱱᱴ ᱮ ᱨᱩᱣᱟᱹᱲ ᱫᱟᱲᱮᱭᱟ ᱛᱟᱠᱚᱣᱟᱭ ᱱᱚᱣᱟ 2 ᱥᱮᱨᱢᱟ? ᱵᱮᱪᱟᱨᱤ ᱱᱩᱠᱩ ᱥᱴᱩᱰᱮᱱᱴ ᱠᱚᱣᱟᱜ ᱩᱱᱟᱹᱜ ᱮᱯᱷᱳᱨᱴ ᱡᱷᱚᱛᱚ ᱜᱮ ᱫᱟᱜ ᱛᱮ ᱵᱚᱦᱮᱞ ᱪᱟᱞᱟᱣ ᱮᱱᱟ᱾ ᱚᱱᱟ ᱠᱷᱟᱹᱛᱤᱨ ᱜᱮ ᱤᱧᱤᱧ ᱞᱟᱹᱭᱟ, ᱞᱟᱭᱤᱯᱷ ᱨᱮ ᱯᱞᱮᱱ B ᱫᱚ ᱱᱤᱦᱟᱹᱛᱤ ᱛᱟᱦᱮᱱ ᱞᱟᱹᱠᱛᱤ ᱠᱟᱱᱟ᱾ ᱠᱷᱟᱹᱞᱤ ᱢᱤᱫᱴᱟᱝ ᱥᱩᱢᱩᱝ ᱮᱠᱡᱟᱢ ᱥᱮ ᱵᱤᱱᱤᱰ ᱨᱮ ᱟᱢᱟᱜ ᱡᱤᱭᱚᱱ ᱫᱟᱣ ᱨᱮ ᱟᱞᱚᱢ ᱞᱟᱜᱟᱣ ᱛᱟᱢᱟ᱾ ᱥᱟᱱᱟᱢ ᱯᱟᱹᱴᱷᱩᱣᱟᱹ ᱠᱚᱴᱷᱮᱱ ᱠᱚᱢ ᱥᱮ ᱠᱚᱢ ᱢᱤᱫᱴᱟᱝ ᱵᱮᱠᱟᱯ ᱯᱞᱮᱱ ᱫᱚ ᱛᱟᱦᱮᱱ ᱞᱟᱹᱠᱛᱤ ᱠᱟᱱᱟ᱾ ᱚᱱᱟᱛᱮ ᱤᱧᱤᱧ ᱚᱯᱷᱟᱨ ᱟᱯᱮ ᱠᱟᱱᱟ, ᱟᱯᱮ ᱠᱚ ᱢᱩᱫᱽᱨᱮ ᱡᱟᱦᱟᱸᱭ ᱡᱩᱫᱤ ᱠᱚᱱᱴᱮᱱᱴ ᱠᱨᱤᱭᱮᱥᱚᱱ, AI video creation ᱠᱚ ᱥᱮᱬᱟ ᱠᱟᱛᱮ ᱞᱟᱭᱤᱯᱷ ᱨᱮ ᱚᱱᱞᱟᱭᱤᱱ ᱛᱮ ᱞᱟᱠᱷ ᱞᱟᱠᱷ ᱠᱟᱹᱣᱰᱤ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱟᱞᱮᱭᱟᱜ ᱚᱞ ᱤᱛᱩᱱ ᱢᱮᱜᱟ ᱯᱨᱚᱡᱮᱠᱴ ᱨᱮᱯᱮ ᱡᱚᱭᱮᱱ ᱫᱟᱲᱮᱭᱟᱜᱼᱟ᱾ ᱯᱩᱨᱟᱹ ᱞᱟᱭᱤᱯᱷ ᱴᱟᱭᱤᱢ ᱞᱟᱭᱤᱵᱷ ᱠᱞᱟᱥ ᱨᱮᱱᱟᱜ ᱮᱠᱥᱮᱥ ᱞᱮ ᱮᱢᱟ ᱯᱮᱭᱟ ᱟᱞᱮ ᱚᱞ ᱤᱛᱩᱱ ᱯᱟᱦᱴᱟ ᱥᱮᱫ ᱠᱷᱚᱱ᱾ ᱱᱚᱣᱟ ᱠᱳᱨᱥ ᱨᱮ ᱥᱴᱮᱯ ᱵᱟᱭ ᱥᱴᱮᱯ ᱥᱟᱱᱟᱢᱟᱜ ᱞᱮ ᱥᱮᱬᱟ ᱟᱯᱮᱭᱟ᱾ ᱟᱹᱰᱤ ᱤᱢᱯᱚᱨᱴᱮᱱᱴ ᱠᱳᱨᱥ ᱠᱟᱱᱟ, ᱪᱮᱫᱟᱜ ᱥᱮ ᱤᱧ ᱞᱟᱥᱴ 6-7 ᱤᱭᱟᱨᱥ ᱮᱱᱴᱟᱨᱯᱨᱮᱱᱚᱨᱥᱤᱯ ᱥᱮ ᱚᱱᱞᱟᱭᱤᱱ ᱵᱤᱡᱽᱱᱮᱥ ᱨᱮᱱᱟᱜ ᱡᱟᱨᱱᱤ ᱚᱠᱟ ᱞᱮᱠᱟ ᱛᱟᱦᱮᱸ ᱠᱟᱱ ᱛᱤᱧᱟ ᱟᱨ ᱪᱤᱠᱟᱹ ᱞᱮᱠᱟᱛᱮ ᱞᱟᱠᱷ ᱴᱟᱠᱟ ᱨᱮᱱᱟᱜ ᱨᱮᱵᱷᱤᱱᱤᱭᱩᱧ ᱡᱮᱱᱟᱨᱮᱴ ᱫᱟᱲᱮᱭᱟᱫᱟ, ᱚᱱᱟ ᱨᱮᱱᱟᱜ ᱥᱟᱱᱟᱢ ᱨᱚᱦᱚᱥᱥᱚ ᱟᱯᱮ ᱥᱟᱞᱟᱜ ᱤᱧ ᱥᱮᱭᱟᱨᱟ, ᱡᱟᱛᱮ ᱠᱚᱨᱮ ᱟᱯᱮ ᱦᱚᱸ ᱚᱱᱟ ᱜᱟᱭᱤᱰ ᱠᱚ ᱯᱷᱚᱞᱳ ᱠᱟᱛᱮ ᱠᱮᱨᱤᱭᱟᱨ ᱯᱮ ᱛᱮᱭᱟᱨ ᱫᱟᱲᱮᱭᱟ ᱛᱟᱯᱮ ᱢᱟ᱾ ᱠᱳᱨᱥ ᱯᱷᱤ ᱫᱚ ᱚᱱᱞᱤ 6000, ᱢᱮᱱᱠᱷᱟᱱ 2000 ᱮᱢ ᱞᱮᱠᱷᱟᱱ ᱜᱮ ᱠᱳᱨᱥ ᱨᱮᱯᱮ ᱡᱚᱭᱮᱱ ᱫᱟᱲᱮᱭᱟᱜᱼᱟ᱾ ᱵᱟᱹᱠᱤ 4000 ᱫᱚ ᱯᱚᱨᱮ ᱛᱮᱦᱚᱸ ᱮᱢ ᱨᱮᱦᱚᱸ ᱜᱟᱱᱚᱜᱼᱟ᱾ ᱠᱳᱨᱥ ᱦᱟᱛᱟᱣ ᱞᱟᱹᱜᱤᱫ ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱢᱮᱥᱮᱡᱽ ᱛᱟᱵᱚᱱ ᱯᱮ᱾ ᱟᱫᱚ ᱵᱚᱱ ᱥᱮᱴᱮᱨ ᱞᱮᱱᱜᱮ ᱟᱵᱚᱣᱟᱜ ᱢᱮᱱ ᱴᱚᱯᱤᱠ᱾ ᱴᱚᱯᱤᱠ ᱨᱮ᱾ ᱜᱟᱛᱮ ᱠᱚ, ᱰᱤᱮᱞᱮᱰ ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱰᱤᱯᱞᱳᱢᱟ ᱤᱱ ᱮᱞᱤᱢᱮᱱᱴᱟᱨᱤ ᱮᱡᱩᱠᱮᱥᱚᱱ᱾ ᱱᱚᱣᱟ ᱠᱳᱨᱥ ᱫᱚ 2 ᱥᱮᱨᱢᱟ ᱨᱮᱱᱟᱜ ᱠᱟᱱᱟ᱾ ᱰᱤᱮᱞᱮᱰ ᱫᱚ ᱥᱯᱮᱥᱟᱞᱤ ᱤᱱᱰᱤᱭᱟ ᱨᱮᱱᱟᱜ ᱯᱨᱟᱭᱢᱟᱨᱤ ᱥᱠᱩᱞ ᱠᱚᱨᱮ ᱴᱤᱪᱟᱨ ᱞᱮᱠᱟᱛᱮ ᱡᱚᱵ ᱞᱟᱹᱜᱤᱫ ᱠᱟᱹᱢᱤ ᱨᱮ ᱞᱟᱜᱟᱜᱼᱟ᱾ ᱱᱚᱣᱟ ᱠᱳᱨᱥ ᱠᱚᱨᱟᱣ ᱞᱟᱹᱜᱤᱫ ᱮᱞᱤᱡᱤᱵᱤᱞᱤᱴᱤ ᱠᱨᱟᱭᱴᱮᱨᱤᱭᱟ ᱠᱚᱫᱚ ᱦᱩᱭᱩᱜ ᱠᱟᱱᱟ ᱦᱟᱭᱟᱨ ᱥᱮᱠᱮᱱᱰᱟᱨᱤ ᱥᱮ 12 ᱯᱟᱥ, ᱥᱟᱶᱛᱮ ᱡᱮᱱᱟᱨᱮᱞ ᱠᱚᱫᱚ ᱢᱤᱱᱤᱢᱟᱢ 50% ᱢᱟᱨᱠᱥ ᱟᱨ SC, ST, OBC, PH, ex serviceman ᱠᱚᱫᱚ 5% ᱨᱤᱞᱮᱠᱥᱮᱥᱚᱱ ᱠᱚ ᱧᱟᱢᱟ᱾ ᱮᱡᱽ ᱫᱚ ᱡᱮᱱᱟᱨᱮᱞ ᱠᱟᱥᱴ ᱞᱟᱹᱜᱤᱫ 35 ᱮᱱᱰ SC, ST, OBC ᱞᱟᱹᱜᱤᱫ ᱫᱚ 40 ᱤᱭᱟᱨᱥ ᱢᱮᱠᱥᱤᱢᱟᱢ᱾ ᱵᱮᱝᱜᱚᱞ ᱨᱮᱫᱚ ᱰᱤᱮᱞᱮᱰ ᱠᱚᱨᱟᱣ ᱞᱟᱹᱜᱤᱫ ᱵᱮᱝᱜᱚᱞᱤ, ᱦᱤᱱᱫᱤ ᱥᱟᱶᱛᱮ ᱱᱟᱣᱟ ᱜᱮ ᱥᱟᱱᱛᱟᱞᱤ ᱦᱚᱸᱠᱚ ᱮᱰ ᱟᱠᱟᱫᱟ᱾ ᱱᱚᱣᱟ ᱠᱚ ᱞᱮᱝᱜᱩᱭᱮᱡᱽ ᱠᱚᱢᱯᱟᱞᱥᱟᱨᱤ ᱜᱮᱭᱟ᱾ ᱜᱚᱵᱷᱚᱨᱱᱢᱮᱱᱴ ᱣᱮᱵᱥᱟᱭᱤᱴ WBBPE ᱨᱮ ᱯᱨᱚᱛᱤ ᱥᱮᱨᱢᱟ ᱜᱮ ᱱᱳᱴᱤᱯᱷᱤᱠᱮᱥᱚᱱ ᱠᱚ ᱩᱰᱩᱠᱟ, ᱩᱱᱜᱮ ᱯᱷᱚᱨᱢ ᱯᱷᱤᱞᱟᱯ ᱦᱩᱭᱩᱜᱼᱟ᱾ ᱯᱷᱟᱭᱱᱟᱞ ᱢᱮᱨᱤᱴ ᱞᱤᱥᱴ ᱫᱚ 12th ᱨᱮᱱᱟᱜ ᱢᱟᱨᱠᱥ ᱧᱮᱞ ᱠᱟᱛᱮ ᱠᱚ ᱩᱰᱩᱠᱟ᱾ ᱱᱚᱣᱟ ᱡᱟᱦᱟᱸ ᱠᱨᱟᱭᱴᱮᱨᱤᱭᱟ ᱠᱚᱧ ᱞᱟᱹᱭ ᱠᱮᱜᱼᱟ, ᱥᱟᱱᱟᱢᱟᱜ ᱜᱮ ᱜᱚᱵᱷᱚᱨᱱᱢᱮᱱᱴ ᱠᱚᱞᱮᱡᱽ ᱨᱮ ᱰᱤᱮᱞᱮᱰ ᱠᱚᱨᱟᱣ ᱞᱟᱹᱜᱤᱫ ᱠᱟᱱᱟ, ᱡᱟᱦᱟᱸ ᱨᱮᱫᱚ ᱟᱹᱰᱤ ᱠᱚᱢ ᱠᱟᱹᱣᱰᱤ ᱛᱮᱜᱮ ᱠᱳᱨᱥ ᱯᱮ ᱠᱚᱢᱯᱞᱤᱴ ᱫᱟᱲᱮᱭᱟᱜᱼᱟ᱾ ᱢᱮᱱᱠᱷᱟᱱ ᱯᱨᱟᱭᱵᱷᱮᱴ ᱨᱮ ᱱᱚᱣᱟ ᱥᱮᱢ ᱰᱤᱜᱽᱨᱤ ᱠᱚᱨᱟᱣ ᱞᱟᱹᱜᱤᱫ 2 ᱥᱮᱨᱢᱟ ᱛᱮ 80,000 ᱠᱷᱚᱱ 1,20,000 ᱫᱷᱟᱹᱵᱤᱡ ᱦᱚᱸᱠᱚ ᱦᱟᱛᱟᱣᱮᱫ ᱜᱮᱭᱟ᱾ ᱮᱠᱪᱩᱭᱮᱞᱤ ᱰᱤᱮᱞᱮᱰ ᱨᱮᱫᱚ ᱠᱚ ᱥᱮᱬᱟ ᱟᱢᱟ ᱚᱠᱟ ᱞᱮᱠᱟᱛᱮ ᱜᱤᱫᱽᱨᱟᱹᱢ ᱯᱟᱲᱦᱟᱣ ᱠᱚᱣᱟ, ᱢᱤᱫᱴᱟᱝ ᱯᱨᱟᱭᱢᱟᱨᱤ ᱴᱤᱪᱟᱨᱟᱜ ᱮᱴᱤᱴᱤᱭᱩᱰ ᱮᱱᱰ ᱨᱮᱥᱯᱚᱱᱥᱤᱵᱤᱞᱤᱴᱤ ᱪᱮᱫ ᱠᱟᱱᱟ, child pedagogy, basic computer knowledge, language ᱮᱢᱟᱱ ᱠᱚ᱾ ᱯᱨᱚᱛᱤ ᱥᱮᱨᱢᱟ ᱰᱤᱮᱞᱮᱰ ᱠᱚᱨᱟᱣ ᱞᱟᱹᱜᱤᱫ ᱞᱟᱠᱷ ᱞᱟᱠᱷ ᱥᱴᱩᱰᱮᱱᱴ ᱠᱚ ᱮᱯᱞᱟᱭᱟ, ᱮᱯᱨᱚᱠᱥ 45,000 ᱥᱤᱴᱥ ᱞᱟᱹᱜᱤᱫ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱥᱟᱱᱛᱟᱞᱤ ᱵᱷᱟᱥᱟ ᱫᱚ ᱚᱞᱨᱮᱰᱤ ᱵᱷᱟᱨᱚᱛ ᱫᱤᱥᱚᱢ ᱥᱚᱝᱵᱤᱫᱷᱟᱱ ᱨᱮᱱᱟᱜ 8th schedule ᱮᱠᱥᱮᱯᱴᱮᱱᱥ ᱮ ᱧᱟᱢ ᱠᱟᱛᱮ 20 ᱥᱮᱨᱢᱟ ᱠᱷᱚᱱ ᱦᱚᱸ ᱡᱟᱹᱥᱛᱤ ᱦᱩᱭ ᱠᱟᱱ ᱨᱮᱦᱚᱸ ᱱᱤᱛ ᱫᱷᱟᱹᱵᱤᱡ ᱛᱮ ᱯᱨᱚᱯᱟᱨ ᱯᱷᱩᱞ ᱯᱷᱟᱝᱥᱚᱱᱟᱞ ᱣᱮ ᱛᱮ ᱚᱞᱚᱜ ᱯᱟᱲᱦᱟᱣ ᱵᱟᱝ ᱥᱴᱟᱨᱴ ᱞᱮᱱᱟ᱾ ᱱᱤᱛ ᱦᱚᱸ ᱟᱭᱢᱟ ᱥᱟᱱᱛᱟᱞᱤ ᱢᱤᱰᱤᱭᱟᱢ ᱨᱮᱱ ᱥᱴᱩᱰᱮᱱᱴ ᱮᱱᱰ ᱴᱤᱪᱟᱨᱥ ᱠᱚ ᱥᱴᱨᱟᱜᱮᱞ ᱫᱟ᱾ ᱡᱩᱫᱤᱭᱳ ᱥᱟᱱᱛᱟᱞᱤ ᱢᱤᱰᱤᱭᱟᱢ ᱨᱮ ᱵᱮᱝᱜᱚᱞᱤ ᱥᱠᱨᱤᱯᱴ ᱛᱮ ᱠᱚᱥᱪᱮᱱ ᱯᱮᱯᱟᱨ ᱦᱮᱡ ᱫᱚ ᱱᱟᱣᱟ ᱤᱱᱥᱤᱰᱮᱱᱴ ᱵᱟᱝ ᱠᱟᱱᱟ, ᱱᱚᱣᱟ ᱞᱟᱦᱟ ᱦᱚᱸ ᱦᱩᱭ ᱠᱟᱱᱟ ᱟᱭᱢᱟ ᱵᱳᱨᱰ ᱮᱠᱡᱟᱢ ᱠᱚᱨᱮ᱾ ᱚᱱᱟ ᱛᱟᱭᱚᱢ ᱟᱭᱢᱟ ᱰᱮᱯᱩᱴᱮᱥᱚᱱ ᱮᱢ ᱦᱩᱭ ᱠᱟᱱ ᱨᱮᱦᱚᱸ ᱦᱟᱹᱠᱩ ᱦᱟᱹᱠᱩ ᱨᱚᱴᱮ᱾ ᱟᱨ ᱱᱚᱰᱮ ᱫᱚ ᱞᱟᱹᱞᱟᱹᱭ ᱠᱟᱱᱟ ᱟᱹᱫᱤᱵᱟᱹᱥᱤ ᱫᱚᱨᱚᱫᱤ ᱥᱚᱨᱠᱟᱨ ᱠᱟᱹᱱᱟᱹᱧ᱾ ᱱᱚᱣᱟ ᱯᱨᱚᱵᱞᱮᱢ ᱠᱷᱟᱹᱛᱤᱨ ᱜᱮ ᱟᱭᱢᱟ ᱫᱷᱟᱣ ᱵᱮᱝᱜᱚᱞ ᱨᱮ ᱵᱷᱮᱜᱟᱨ ᱛᱮ ᱥᱟᱱᱛᱟᱞᱤ ᱢᱤᱰᱤᱭᱟᱢ ᱨᱮᱱᱟᱜ ᱵᱳᱨᱰ ᱛᱮᱭᱟᱨᱚᱜ ᱢᱟ, ᱚᱱᱟ ᱨᱮᱱᱟᱜ ᱰᱤᱢᱟᱱᱰ ᱦᱚᱸ ᱨᱟᱠᱟᱵ ᱵᱟᱲᱟ ᱟᱠᱟᱱ ᱜᱮᱭᱟ᱾ ᱢᱮᱱᱠᱷᱟᱱ ᱜᱚᱵᱷᱚᱨᱱᱢᱮᱱᱴ ᱯᱟᱦᱴᱟ ᱠᱷᱚᱱ ᱠᱳᱱᱳ ᱨᱮᱥᱯᱚᱱᱥ ᱜᱮ ᱵᱟᱝ ᱧᱟᱢ ᱟᱠᱟᱱᱟ᱾ ᱤᱧᱟᱹᱜ ᱨᱤᱠᱩᱭᱮᱥᱴ ᱢᱟᱱᱚᱛᱟᱱᱤ ᱥᱤᱮᱢ ᱢᱚᱢᱚᱛᱟ ᱵᱮᱱᱟᱨᱡᱤ ᱴᱷᱮᱱ ᱡᱮ ᱥᱤᱠᱠᱷᱟ ᱜᱮ ᱢᱤᱫᱴᱟᱝ ᱡᱟᱹᱛᱤᱭᱟᱜ ᱵᱤᱥ ᱡᱟᱝ ᱠᱟᱱᱟ, ᱚᱱᱟ ᱨᱮᱫᱚ ᱠᱚᱢᱯᱨᱳᱢᱟᱭᱤᱡᱽ ᱟᱞᱚᱢ ᱠᱚᱨᱟᱣ ᱦᱚᱪᱚ ᱞᱮᱭᱟ᱾ ᱢᱚᱱᱮ ᱫᱚᱦᱚ ᱠᱟᱜ ᱢᱮ, ᱛᱮᱦᱮᱧ ᱡᱟᱦᱟᱸᱭ ᱥᱴᱩᱰᱮᱱᱴ ᱠᱚ ᱚᱞᱪᱤᱠᱤ ᱛᱮ ᱠᱚᱥᱪᱮᱱ ᱵᱟᱝ ᱠᱚ ᱧᱟᱢ ᱞᱮᱫᱟ, ᱩᱱᱠᱩ ᱦᱚᱸ ᱵᱷᱳᱴ ᱠᱚ ᱮᱢᱟᱜ ᱢᱮ ᱛᱟᱦᱮᱸ ᱛᱮ ᱵᱮᱝᱜᱚᱞ ᱨᱮ ᱥᱚᱨᱠᱟᱨᱮᱢ ᱜᱚᱴᱷᱚᱱ ᱫᱟᱲᱮ ᱠᱟᱣᱫᱟ᱾ ᱡᱟᱛᱮ ᱠᱚᱨᱮ ᱱᱚᱣᱟ ᱯᱨᱚᱵᱞᱮᱢ ᱥᱮᱠᱮᱱᱰ ᱴᱟᱭᱤᱢ ᱵᱟᱝ ᱦᱩᱭᱩᱜ ᱢᱟ, ᱚᱱᱟ ᱞᱟᱹᱜᱤᱫ ᱱᱮᱦᱚᱨ ᱛᱟᱦᱮᱸᱭᱮᱱᱟ᱾ ᱮᱢᱱᱤ ᱛᱮᱦᱚᱸ ᱪᱟᱹᱠᱨᱤ ᱵᱟᱝ ᱯᱮ ᱮᱢᱚᱜ ᱠᱟᱱᱟ, ᱥᱟᱶᱛᱮ ᱨᱮᱸᱜᱮᱡ ᱚᱨᱮᱡ ᱜᱤᱫᱽᱨᱟᱹ ᱠᱚ ᱰᱤᱜᱽᱨᱤ ᱦᱚᱸ ᱵᱟᱝ ᱯᱮ ᱠᱚᱢᱯᱞᱤᱴ ᱦᱚᱪᱚ ᱟᱠᱚ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱥᱟᱱᱟᱢ ᱠᱚᱜᱮ ᱥᱮᱭᱟᱨ ᱠᱟᱛᱮ ᱵᱟᱲᱟᱭ ᱦᱚᱪᱚ ᱠᱚ ᱛᱟᱵᱚᱱ ᱯᱮ, ᱥᱟᱶᱛᱮ ᱟᱯᱮ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱱᱚᱣᱟ ᱯᱨᱚᱵᱞᱮᱢ ᱨᱮᱱᱟᱜ ᱥᱚᱞᱤᱭᱩᱥᱚᱱ ᱪᱮᱫ ᱦᱩᱭ ᱫᱟᱲᱮᱭᱟᱜᱼᱟ᱾ ᱟᱨ ᱦᱳᱭ, ᱚᱞ ᱤᱛᱩᱱ ᱢᱮᱜᱟ ᱯᱨᱚᱡᱮᱠᱴ ᱨᱮ ᱡᱚᱭᱮᱱ ᱞᱟᱹᱜᱤᱫ ᱮᱢ ᱟᱠᱟᱱ ᱱᱚᱢᱵᱚᱨ ᱨᱮ ᱠᱚᱞ ᱟᱨ ᱢᱮᱥᱮᱡᱽ ᱫᱚ ᱟᱞᱚᱯᱮ ᱦᱤᱲᱤᱧ ᱛᱟᱵᱚᱱᱟ᱾